ᱢᱮᱱᱫᱚ ᱠᱮᱣᱡᱷᱚᱨ ᱫᱤᱥᱚᱢ ᱱᱚᱣᱟ ᱨᱳᱡᱤᱭᱟ ᱯᱷᱩᱴᱵᱚᱞ ᱜᱨᱟᱣᱩᱱᱰ ᱨᱮ ᱵᱟᱞᱮ ᱠᱷᱮᱞ ᱞᱟᱜᱼᱟ᱾ ᱟᱫᱚ ᱪᱮᱫ ᱞᱮᱠᱟᱛᱮ ᱵᱟᱞᱮ ᱠᱷᱮᱞ ᱞᱟᱜᱼᱟ, ᱟᱫᱚ ᱚᱱᱟᱜᱮ ᱱᱤᱛᱚᱜ ᱫᱚ ᱠᱟᱹᱴᱤᱡ ᱟᱯᱮ ᱦᱚᱸ ᱵᱟᱲᱟᱭ ᱫᱚᱨᱠᱟᱨ᱾ ᱟᱫᱚ ᱫᱟᱫᱟᱭ ᱞᱟᱹᱭᱟ, ᱟᱢᱮᱢ ᱞᱟᱹᱭᱟ ᱪᱮ ᱫᱟᱫᱟ ᱤᱧ ᱞᱟᱹᱭᱟ? ᱟᱪᱪᱷᱟ, ᱢᱟ ᱟᱢ ᱞᱟᱹᱭ ᱠᱚᱢᱮ, ᱤᱧ ᱵᱟᱱᱟ ᱦᱚᱲ ᱛᱮᱞᱟᱝ ᱞᱟᱹᱭᱟ᱾ तो संदीप दा, बहुत दिन के बाद मिल रहा है और थोड़ा कुछ बोलिए ना, मेरे ऊपर गुस्सा हो। ये साल का जेएसएल लीग नवंबर से ᱵᱚᱠᱚᱧ, ᱟᱫᱚ ᱢᱟ ᱛᱮᱦᱮᱧ ᱪᱮᱫ ᱞᱮᱠᱟ ᱮᱱᱮᱡ ᱠᱟᱱᱟ ᱪᱮ ᱵᱟᱝᱟ? ᱮᱱᱮᱡ ᱫᱚ ᱱᱚᱣᱟ ᱟᱫᱚᱧ ᱛᱩᱫ ᱟᱠᱟᱫᱼᱟ᱾ ᱟᱫᱚ ᱛᱮᱦᱮᱧᱟᱜ ᱴᱤᱢ ᱨᱤᱱᱤᱡ ᱢᱟ ᱠᱮᱯᱴᱮᱱ ᱠᱟᱱᱟᱢ ᱟᱢ ᱯᱟᱞᱮᱫ? ᱤᱧ ᱫᱚ ᱦᱟᱹᱱᱤ ᱜᱚᱨᱟ᱾ ᱜᱚᱨᱟ ᱫᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱧᱤᱫᱟᱹ 5 ᱵᱟᱡᱮ ᱨᱮ ᱵᱮᱨᱮᱫ ᱠᱟᱛᱮᱫ ᱯᱩᱨᱟᱹ ᱰᱟᱭᱨᱮᱠᱴ ᱞᱮ ᱥᱮᱴᱮᱨ ᱩᱛᱟᱹᱨ ᱮᱱᱟ ᱛᱟᱵᱚᱱ ᱠᱮᱣᱡᱷᱚᱨ ᱫᱤᱥᱚᱢ, ᱢᱮᱱᱫᱚ ᱨᱳᱡᱤᱭᱟ ᱜᱨᱟᱣᱩᱱᱰ, ᱯᱷᱩᱴᱵᱚᱞ ᱜᱨᱟᱣᱩᱱᱰ᱾ ᱟᱨ ᱮᱱᱮᱡ ᱫᱚ ᱱᱟᱦᱟᱜ ᱟᱞᱮᱭᱟᱜ ᱫᱚ ᱛᱷᱟᱨᱰ ᱢᱮᱪ, ᱟᱨ ᱵᱟᱨᱭᱟ, ᱢᱟᱱᱮ, ᱯᱷᱟᱥᱴ ᱮᱱᱮᱡ ᱪᱟᱵᱟ ᱠᱟᱛᱮ ᱱᱤᱛᱚᱜ ᱥᱮᱠᱮᱱᱰ ᱮᱱᱮᱡ ᱪᱟᱹᱞᱩ ᱟᱠᱟᱱᱟ᱾ ᱟᱨ ᱥᱮᱠᱮᱱᱰ ᱮᱱᱮᱡ ᱪᱟᱵᱟᱜ ᱪᱮᱛᱟᱱ ᱨᱮ ᱱᱟᱦᱟᱜ, ᱢᱟᱱᱮ, ᱱᱤᱛᱚᱜ ᱫᱷᱟᱨᱟ ᱜᱮ ᱮᱦᱚᱵ ᱜᱚᱫ ᱟᱠᱟᱱᱟ, ᱤᱱᱟᱹ ᱯᱚᱨ ᱱᱟᱦᱟᱜ ᱟᱞᱮᱭᱟᱜ᱾ ᱟᱫᱚ ᱠᱚᱲᱟ ᱠᱚᱫᱚ ᱱᱟᱦᱟᱜ ᱛᱮᱦᱮᱧ ᱫᱚ ᱡᱚᱛᱚ, ᱦᱚᱞᱟ ᱨᱮᱱ ᱡᱚᱛᱚ ᱠᱚᱲᱟ ᱫᱚ ᱱᱟᱦᱟᱜ ᱵᱟᱞᱮ ᱦᱮᱡ ᱟᱠᱟᱱᱟ᱾ ᱛᱮᱦᱮᱧ ᱫᱚ ᱟᱴ ᱡᱚᱱ ᱜᱮ ᱱᱟᱦᱟᱜ ᱞᱮ ᱦᱮᱡ ᱟᱠᱟᱱᱟ, ᱟᱨ ᱵᱟᱫ ᱵᱟᱹᱠᱤ ᱠᱚᱲᱟ ᱫᱚ ᱵᱟᱠᱚ ᱦᱮᱡ ᱞᱮᱱᱟ᱾ ᱟᱨ ᱛᱮᱦᱮᱧ ᱫᱚ ᱱᱟᱦᱟᱜ, ᱢᱟᱱᱮ, ᱢᱤᱠᱥᱤᱝ ᱠᱟᱛᱮᱫ ᱦᱩᱱᱟᱹᱝ ᱞᱮ ᱠᱷᱮᱞᱟ᱾ ᱟᱫᱚ ᱱᱤᱛᱚᱜ ᱫᱷᱟᱹᱵᱤᱡ ᱛᱮ ᱛᱟᱵᱚᱱ ᱡᱟᱦᱟᱸᱭ ᱱᱟᱦᱟᱜ ᱦᱚᱦᱚ ᱟᱠᱟᱫ ᱞᱮᱭᱟ ᱱᱚᱰᱮ ᱯᱷᱟᱭᱱᱮᱥᱚᱨ, ᱱᱚᱣᱟ ᱠᱮᱣᱡᱷᱚᱨ ᱥᱮᱫᱤᱡ ᱜᱮ, ᱩᱱᱤ ᱫᱚ ᱫᱮᱠᱷᱟ ᱫᱚᱨᱥᱚᱱ ᱜᱮ ᱵᱟᱹᱪᱩᱜᱼᱟ᱾ ᱚᱠᱟᱭᱮᱱᱟ ᱮᱱᱛᱮᱫ, ᱦᱤᱡᱩᱜ ᱠᱟᱱᱟ ᱪᱮ ᱵᱟᱝ, ᱟᱨ ᱢᱮᱪ ᱢᱟ ᱱᱚᱜᱼᱚᱭ ᱪᱟᱹᱞᱩᱭᱮᱱᱟ, ᱱᱚᱣᱟ ᱯᱚᱨᱮ ᱜᱮ ᱱᱟᱦᱟᱜ ᱮᱱᱮᱡ᱾ ᱟᱫᱚ ᱟᱹᱰᱤ ᱞᱮ ᱢᱩᱥᱠᱤᱞ ᱟᱠᱟᱱᱟ ᱟᱞᱮ ᱦᱚᱸ, ᱠᱚᱲᱟ ᱠᱚ ᱡᱤᱴᱟᱹᱝ ᱡᱟᱲᱟᱝ ᱨᱮ ᱢᱮᱱᱟᱜ ᱞᱮᱭᱟ, ᱡᱟᱹᱨᱥᱤ ᱠᱚᱦᱚᱸ ᱪᱮᱫ ᱦᱚᱸ ᱵᱟᱝᱟ᱾ ᱟᱡ ᱜᱮ ᱱᱟᱦᱟᱜ ᱢᱮᱱᱮᱫ ᱫᱚ ᱡᱚᱛᱚ ᱡᱟᱹᱨᱥᱤ ᱠᱚᱫᱚᱧ ᱟᱹᱜᱩ ᱛᱚᱨᱟᱭᱟ, ᱟᱫᱚ ᱢᱮᱱ ᱯᱷᱟᱭᱱᱮᱥᱚᱨ ᱜᱮ ᱵᱟᱹᱪᱩᱜᱼᱟ᱾ ᱟᱫᱚ ᱦᱮᱡ ᱠᱟᱛᱮᱫ ᱦᱟᱯᱮ ᱦᱤᱡᱩᱜ ᱠᱟᱱᱟ ᱪᱮ ᱵᱟᱝ, ᱮᱱᱛᱮᱫ ᱟᱹᱰᱤ ᱞᱮ ᱯᱷᱟᱥᱟᱣ ᱟᱠᱟᱱᱟ ᱟᱞᱮ ᱦᱚᱸ᱾ ᱢᱟᱨᱟᱝ ᱫᱟᱭ ᱞᱟᱸᱫᱟᱭᱮᱫᱼᱟ᱾ ᱢᱮᱱᱮᱫᱼᱟ, ᱦᱮᱡ ᱢᱟᱵᱚ ᱦᱮᱡ ᱮᱱᱟ ᱢᱮᱱᱮᱫᱼᱟ᱾ ᱟᱨ ᱪᱷᱳᱞᱟ ᱜᱮ ᱡᱚᱢ ᱵᱟᱲᱟ ᱠᱟᱛᱮᱫ ᱵᱚ ᱨᱩᱣᱟᱹᱲᱟ, ᱵᱟᱠᱚ ᱦᱤᱡᱩᱜ ᱠᱟᱱ ᱵᱟᱝ ᱱᱟᱨᱟᱱᱫᱟ᱾ ᱟᱨ ᱪᱮᱫ ᱮᱢ ᱪᱮᱠᱟᱭᱟ ᱢᱟ, ᱤᱧ ᱫᱚ ᱚᱱᱛᱮ ᱨᱤᱧ ᱫᱩᱲᱩᱵ ᱠᱟᱱᱟ ᱛᱟᱵᱚᱱ᱾ ᱦᱳᱭ ᱛᱚ᱾ ᱥᱮ ᱵᱟᱝᱟ? ᱦᱳᱭ᱾ ᱟᱨ ᱛᱮᱦᱮᱧ ᱢᱟ ᱯᱷᱟᱭᱱᱟᱞ ᱢᱟᱦᱟ ᱫᱤᱱ ᱠᱟᱱᱟ, ᱛᱮᱦᱮᱧ ᱢᱟ ᱱᱟᱦᱟᱜ ᱟᱹᱰᱤ ᱠᱚᱲᱟ ᱨᱚᱢ ᱡᱷᱚᱢ ᱵᱷᱤᱲᱚᱜᱼᱟ ᱱᱟᱦᱟᱜ᱾ ᱟᱫᱚ ᱚᱱᱟ ᱟᱥᱟᱛᱮ ᱟᱞᱮ ᱦᱚᱸᱞᱮ ᱦᱮᱡ ᱞᱮᱱᱟ, ᱨᱚᱢ ᱡᱷᱚᱢ ᱫᱷᱟᱨᱟ ᱞᱮ ᱠᱷᱮᱞᱟ᱾ ᱟᱫᱚ ᱢᱟ ᱯᱷᱟᱭᱱᱮᱥᱚᱨ ᱜᱮ ᱵᱟᱹᱪᱩᱜ ᱠᱚᱣᱟ, ᱪᱮᱫ ᱞᱮ ᱪᱮᱠᱟᱭᱟ ᱮᱱᱛᱮ ᱰᱤᱥᱟᱭᱤᱰ ᱜᱮ ᱵᱟᱞᱮ ᱰᱤᱥᱟᱭᱤᱰ ᱫᱟᱲᱮᱭᱟᱜ ᱠᱟᱱᱟ᱾ ᱟᱫᱚ ᱪᱮᱫ ᱪᱮᱠᱟ ᱦᱩᱭᱩᱜᱼᱟ ᱱᱟᱨᱟᱱᱫᱟ? ᱟᱨ ᱪᱮᱫ ᱵᱚᱱ ᱡᱚᱢᱟ? ᱱᱚᱣᱟ ᱤᱭᱟᱹ ᱪᱟᱱᱟ ᱠᱚ ᱡᱚᱢ ᱵᱟᱲᱟ ᱠᱟᱛᱮ ᱟᱵᱚ ᱚᱱᱛᱮ ᱨᱮᱵᱚᱱ ᱥᱚᱲᱮ ᱠᱟᱛᱮ ᱵᱚᱱ ᱨᱩᱣᱟᱹᱲᱟ᱾ ᱛᱮᱦᱮᱧ ᱫᱚ ᱦᱩᱱᱟᱹᱝ, ᱦᱳᱭ, ᱱᱚᱝᱠᱟ ᱦᱩᱱᱟᱹᱝ ᱢᱟᱲᱟᱝ ᱨᱮᱵᱚ ᱵᱟᱲᱟᱭ ᱠᱮᱫ ᱠᱷᱟᱱ ᱫᱚ ᱦᱩᱱᱟᱹᱝ ᱛᱮᱦᱮᱧ ᱫᱚ ᱦᱩᱱᱟᱹᱝ ᱨᱩᱢ ᱨᱮ ᱛᱤᱱᱟᱹᱜ ᱪᱮᱦᱨᱟ ᱥᱚᱲᱮ ᱠᱮᱜᱼᱟ ᱵᱚ ᱦᱩᱱᱟᱹᱝ, ᱦᱳᱭ, ᱡᱤᱞ ᱠᱚ ᱟᱹᱜᱩ ᱠᱟᱛᱮᱫ᱾ ᱦᱚᱸ᱾ ᱟᱫᱚ ᱚᱱᱟ ᱧᱮᱞᱮᱫᱼᱟ ᱵᱚᱱ ᱪᱮᱫ ᱪᱤᱠᱟᱹᱜ ᱠᱟᱱᱟ, ᱵᱟᱝᱠᱷᱟᱱ ᱥᱚᱲᱮ ᱜᱮᱵᱚᱱ ᱜᱟᱱᱚᱜᱼᱟ, ᱟᱨ ᱪᱤᱠᱟᱹᱭᱟᱵᱚᱱ, ᱥᱮ ᱵᱟᱝ? ᱦᱳᱭ, ᱦᱳᱭ᱾ ᱟᱨ ᱱᱚᱛᱮ ᱨᱮ ᱢᱮᱱᱟᱭᱟ ᱵᱤᱨᱡᱩ ᱫᱟ᱾ ᱟᱹᱰᱤ ᱫᱤᱱ ᱯᱚᱨᱮ ᱵᱤᱨᱡᱩ ᱫᱟ ᱥᱟᱞᱟᱜ ᱧᱟᱯᱟᱢ ᱦᱩᱭᱩᱜ ᱠᱟᱱᱟ, ᱢᱮᱱᱫᱚ ᱪᱟᱭᱵᱟᱥᱟ ᱠᱚᱲᱟ ᱵᱤᱨᱡᱩ ᱯᱟᱛᱨᱚ᱾ ᱟᱨ ᱟᱹᱰᱤ ᱫᱤᱱ ᱯᱚᱨᱮ, ᱢᱟᱱᱮ, ᱯᱟᱠᱟᱯᱟᱠᱤ 1 ᱵᱚᱪᱷᱚᱨ ᱜᱟᱱ ᱦᱩᱭᱩᱜ ᱠᱟᱱᱟ ᱵᱤᱨᱡᱩ ᱫᱟ᱾ ᱟᱨ ᱪᱟᱭᱵᱟᱥᱟ ᱨᱤᱱᱤᱡ ᱠᱚᱲᱟ ᱠᱟᱱᱟ᱾ ᱟᱨ ᱪᱮᱫ ᱞᱮᱠᱟ ᱵᱤᱨᱡᱩ ᱫᱟ, ᱠᱷᱚᱵᱚᱨ ᱠᱚ ᱞᱟᱹᱭ ᱵᱟᱲᱟᱭ ᱧᱟᱢ? ᱱᱟᱯᱟᱭ ᱜᱮ, ᱟᱵᱚ ᱚᱱᱠᱟ ᱜᱮ ᱢᱮᱱᱟᱜ ᱵᱚᱱᱟ, ᱰᱟᱺᱜᱩᱣᱟᱹ ᱜᱮ᱾ ᱰᱟᱺᱜᱩᱣᱟᱹ, ᱚᱠᱟ ᱰᱟᱺᱜᱩᱣᱟᱹ ᱞᱟᱹᱭᱟ ᱱᱚᱜᱼᱚ ᱱᱚᱝᱠᱟ? ᱦᱮᱸ᱾ ᱱᱚᱜᱼᱚ ᱱᱚᱝᱠᱟ ᱰᱟᱺᱜᱩᱣᱟᱹ ᱯᱮ ᱞᱟᱹᱭᱮᱫ ᱛᱮᱜᱮ ᱛᱚ ᱟᱯᱮ ᱢᱟ᱾ ᱟᱹᱰᱤ ᱫᱤᱱ ᱯᱚᱨᱮ ᱧᱟᱯᱟᱢ ᱟᱠᱟᱱᱟ᱾ ᱦᱳᱭ, ᱧᱟᱯᱟᱢ᱾ ᱨᱩᱫᱟ ᱥᱟᱞᱟᱜ ᱱᱟᱦᱟᱜ ᱛᱮᱦᱮᱧ᱾ ᱦᱳᱭ ᱛᱚ᱾ ᱠᱷᱮᱞ ᱧᱚᱜᱟᱞᱮ ᱱᱟᱦᱟᱜ᱾ ᱠᱷᱮᱞ ᱧᱚᱜᱟᱞᱮ᱾ ᱟᱫᱚ ᱢᱮᱱᱮᱡᱟᱨ ᱛᱮ ᱟᱹᱣᱨᱤ ᱥᱮᱴᱮᱨᱚᱜ ᱛᱟᱞᱮᱭᱟ, ᱪᱮᱫ ᱞᱮᱠᱟ ᱦᱟᱯᱮ? ᱦᱳᱭ ᱛᱚ᱾ ᱤᱱᱛᱮᱡᱟᱨ ᱨᱮ ᱢᱮᱱᱟᱜ ᱞᱮᱭᱟ ᱱᱟᱦᱟᱜ᱾ ᱤᱱᱛᱮᱡᱟᱨ, ᱦᱳᱭ, ᱦᱳᱭ, ᱦᱳᱭ᱾ ᱟᱫᱚ ᱥᱟᱯᱲᱟᱣ ᱫᱚ ᱱᱟᱦᱟᱜ ᱞᱮ ᱥᱟᱯᱲᱟᱣ ᱵᱟᱲᱟ ᱦᱟᱛᱟᱲ ᱠᱚᱣᱟ, ᱤᱱᱟᱹᱜ ᱛᱮ ᱯᱟᱪᱮᱫ ᱠᱚ ᱦᱤᱡᱩᱜ ᱠᱷᱟᱱ ᱱᱟᱦᱟᱜ᱾ ᱦᱳᱭ, ᱦᱳᱭ᱾ ᱦᱳᱭ᱾ ᱟᱫᱚ ᱛᱮᱦᱮᱧ ᱫᱚ ᱱᱟᱦᱟᱜ ᱯᱩᱨᱟᱹ ᱯᱷᱟᱭᱱᱮᱞ ᱢᱟᱦᱟ ᱫᱤᱱ ᱠᱟᱱᱟ, ᱯᱩᱨᱟᱹ ᱟᱬᱜᱟᱛ ᱠᱷᱚᱱᱟᱜ ᱜᱮ ᱯᱩᱨᱟᱹ ᱜᱮᱞᱟᱨᱤ ᱠᱚ ᱯᱷᱩᱞ ᱜᱚᱫ ᱟᱠᱟᱱᱟ ᱛᱟᱵᱚᱱ ᱱᱟᱦᱟᱜ᱾ ᱟᱨ ᱠᱚᱲᱟ ᱠᱚᱫᱚ ᱱᱟᱦᱟᱜ ᱛᱮᱦᱮᱧ ᱫᱚ ᱟᱴ ᱡᱚᱱ ᱠᱚᱲᱟ ᱜᱮ ᱱᱟᱦᱟᱜ ᱟᱞᱮ ᱦᱚᱞᱟ ᱡᱟᱦᱟᱸ ᱞᱮ ᱠᱷᱮᱞ ᱠᱟᱱᱟ ᱛᱟᱦᱮᱸᱫ, ᱪᱮᱫ ᱠᱚ ᱢᱮᱱᱟ, ᱨᱟᱹᱣᱛᱟᱲᱟ ᱱᱟᱦᱟᱜ ᱟᱴ ᱡᱚᱱ ᱠᱚᱲᱟ ᱜᱮ ᱱᱟᱦᱟᱜ ᱞᱮ ᱦᱮᱡ ᱟᱠᱟᱱᱟ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱮᱱᱮᱡ ᱠᱟᱱᱟ ᱪᱮ ᱵᱟᱞᱮ ᱮᱱᱮᱡ ᱠᱟᱱᱟ, ᱤᱱᱟᱹᱜ ᱛᱮ ᱢᱮᱱᱮᱡᱟᱨ ᱥᱮᱴᱮᱨ ᱫᱟᱲᱮᱭᱟᱜ ᱠᱟᱱᱟ ᱪᱮ ᱱᱟᱦᱟᱜ ᱵᱟᱝ, ᱚᱱᱟ ᱫᱚ ᱵᱷᱤᱰᱤᱭᱳ ᱢᱟᱫᱽᱫᱷᱚᱢ ᱛᱮ ᱱᱟᱦᱟᱜ ᱤᱧ ᱞᱟᱹᱭ ᱟᱯᱮᱭᱟ ᱛᱟᱵᱚᱱ᱾ ᱟᱨ ᱛᱟᱵᱚᱱ ᱟᱹᱰᱤ ᱫᱤᱱ ᱯᱚᱨᱮ ᱧᱮᱞ ᱦᱩᱭᱩᱜ ᱠᱟᱱᱟ ᱢᱟᱰᱨᱩᱥ ᱵᱚᱠᱚᱧᱟᱜ ᱠᱩᱢᱯᱷᱩ ᱵᱚᱰᱤ᱾ ᱵᱚᱠᱚᱧ, ᱫᱮᱠᱷᱟᱣ ᱧᱚᱜ ᱢᱮ ᱥᱤᱠᱥ ᱯᱮᱠ᱾ ᱦᱮᱸ? ᱞᱟᱡᱟ ᱯᱟᱲᱟ ᱫᱚ ᱵᱟᱝᱟ᱾ ᱱᱚᱣᱟ ᱥᱤᱠᱥ ᱯᱮᱠ ᱛᱮᱜᱮ ᱛᱚ ᱦᱚᱞᱟ ᱢᱟᱢ ᱜᱷᱟᱹᱨᱩ ᱜᱷᱟᱱᱴᱩ ᱠᱮᱫ ᱠᱚᱣᱟ᱾ ᱟᱨ ᱜᱟᱹᱰᱤ ᱵᱷᱤᱛᱟᱹᱨ ᱨᱮ ᱛᱟᱵᱚᱱ ᱢᱮᱱᱟᱭᱟ ᱟᱞᱮᱭᱤᱡ ᱡᱟᱱᱮ ᱢᱟᱱᱮ ᱠᱷᱤᱞᱟᱲᱤ ᱟᱨ ᱵᱨᱟᱱᱰ ᱯᱞᱮᱭᱟᱨ ᱢᱮᱱᱫᱚ ᱨᱚᱧᱡᱤᱛ ᱵᱚᱠᱚᱧ᱾ ᱜᱟᱹᱰᱤ ᱠᱷᱚᱱᱟᱜ ᱜᱮ ᱵᱟᱭ ᱟᱬᱜᱚᱱ ᱠᱟᱱᱟ᱾ ᱵᱚᱠᱚᱧ᱾ ᱵᱚᱠᱚᱧ, ᱟᱫᱚ ᱢᱟ ᱛᱮᱦᱮᱧ ᱪᱮᱫ ᱞᱮᱠᱟ ᱮᱱᱮᱡ ᱠᱟᱱᱟ ᱪᱮ ᱵᱟᱝᱟ? ᱮᱱᱮᱡ ᱫᱚ ᱱᱚᱣᱟ ᱟᱹᱞᱤᱧ ᱛᱩᱫ ᱟᱠᱟᱫᱼᱟ᱾ ᱟᱫᱚ ᱛᱮᱦᱮᱧᱟᱜ ᱴᱤᱢ ᱨᱤᱱᱤᱡ ᱢᱟ ᱠᱮᱯᱴᱮᱱ ᱠᱟᱱᱟᱢ ᱟᱢ ᱯᱟᱞᱮᱫ? ᱤᱧ ᱫᱚ ᱦᱟᱹᱱᱤ ᱜᱚᱨᱟ᱾ ᱜᱚᱨᱟ ᱫᱟ? ᱜᱚᱨᱟ ᱫᱟ ᱢᱟ ᱦᱚᱞᱟᱱᱤᱡ ᱴᱤᱢ ᱨᱤᱱᱤᱡ ᱠᱮᱯᱴᱮᱱ ᱮ ᱛᱟᱦᱮᱸ ᱞᱮᱱᱟ, ᱛᱮᱦᱮᱧ ᱫᱚ ᱱᱟᱦᱟᱜ ᱚᱠᱚᱭ, ᱟᱢ ᱜᱮ? ᱠᱤᱪᱷᱩ ᱫᱤᱱᱤᱧ ᱠᱮᱯᱴᱮᱱᱥᱤᱯ ᱤᱧ ᱵᱟᱹᱜᱤ ᱧᱚᱜ ᱠᱟᱜᱼᱟ ᱠᱟᱹᱡ᱾ ᱟᱪᱪᱷᱟ, ᱵᱟᱹᱜᱤ ᱧᱚᱜ ᱠᱟᱜᱼᱟᱢ᱾ ᱚᱠᱟ ᱞᱮᱠᱟ ᱠᱚ ᱞᱟᱹᱭᱟ, ᱚᱠᱟ ᱞᱮᱠᱟ ᱨᱮᱵᱚᱱ ᱮᱱᱮᱡ? ᱛᱩᱢᱫᱟᱜ ᱴᱟᱢᱟᱠ ᱢᱟ ᱟᱹᱣᱨᱤ ᱠᱚ ᱟᱹᱜᱩᱭᱟ᱾ ᱦᱳᱭ, ᱵᱚᱞ ᱵᱟᱵᱚ ᱮᱱᱮᱡ ᱠᱷᱟᱱ ᱫᱚ ᱛᱮᱦᱮᱧ ᱫᱚ ᱛᱩᱢᱫᱟᱜ ᱴᱟᱢᱟᱠ ᱛᱮᱜᱮ ᱵᱚᱱ ᱮᱱᱮᱡᱼᱟ᱾ ᱟᱯᱮ ᱢᱟᱜ ᱢᱚᱬᱮ ᱦᱚᱸᱛᱚ ᱪᱟᱵᱟᱭᱮᱱᱟ, ᱵᱟᱠᱷᱟᱱ ᱟᱞᱮ ᱢᱟᱜ ᱢᱚᱬᱮ ᱦᱚᱸ ᱪᱟᱵᱟᱭᱮᱱᱟ ᱮᱱᱛᱮᱱ, ᱟᱫᱚ ᱢᱟ ᱵᱟᱠᱷᱟᱱ ᱟᱵᱚ ᱱᱤᱡᱮ ᱜᱮ ᱡᱤᱞ ᱟᱹᱜᱩ ᱠᱟᱛᱮ ᱵᱚ ᱢᱟᱜ ᱢᱚᱬᱮᱜᱼᱟ, ᱵᱟᱝ ᱱᱟᱨᱟᱱᱫᱟ? A few moments later. ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱫᱚ ᱥᱟᱰᱮᱭᱮᱱᱟ 1:23᱾ ᱟᱨ ᱛᱮᱦᱮᱧ ᱫᱚ ᱱᱟᱦᱟᱜ ᱨᱚᱡᱤᱭᱟ ᱯᱷᱩᱴᱵᱚᱞ ᱴᱩᱨᱱᱟᱢᱮᱱᱴ ᱨᱮᱫᱚ ᱠᱷᱮᱞ ᱫᱚ ᱱᱟᱦᱟᱜ ᱵᱟᱞᱮ ᱠᱷᱮᱞ ᱞᱮᱫ ᱜᱮᱭᱟ᱾ ᱟᱫᱚ ᱮᱱᱮᱡ ᱟᱥᱟ ᱛᱮᱜᱮ ᱦᱮᱡ ᱦᱩᱭ ᱞᱮᱱᱟ᱾ ᱟᱫᱚ ᱫᱩᱠ ᱠᱟᱛᱷᱟ, ᱵᱟᱞᱮ ᱠᱷᱮᱞ ᱞᱟᱜᱼᱟ, ᱠᱟᱹᱴᱤᱡ ᱚᱱᱟᱜᱮ ᱫᱩᱠ ᱵᱩᱡᱷᱟᱹᱣᱮᱱᱟ᱾ ᱪᱮᱫᱟᱜ ᱥᱮ ᱠᱟᱹᱛᱠᱟᱹᱨ ᱠᱚᱞᱮ ᱟᱹᱜᱩ ᱴᱷᱤᱠ ᱞᱟᱜᱼᱟ ᱡᱮ ᱛᱮᱦᱮᱧ ᱫᱚ ᱱᱟᱦᱟᱜ ᱞᱮ ᱫᱟᱵᱚᱲᱚᱜᱼᱟ ᱢᱮᱱᱛᱮ ᱞᱮ ᱵᱷᱟᱹᱵᱤ ᱞᱟᱜᱼᱟ, ᱢᱮᱱᱫᱚ ᱠᱮᱣᱡᱷᱚᱨ ᱫᱤᱥᱚᱢ ᱱᱚᱣᱟ ᱨᱚᱡᱤᱭᱟ ᱯᱷᱩᱴᱵᱚᱞ ᱜᱨᱟᱣᱩᱱᱰ ᱨᱮ ᱠᱷᱮᱞ ᱵᱟᱞᱮ ᱠᱷᱮᱞ ᱞᱟᱜᱼᱟ᱾ ᱟᱫᱚ ᱪᱮᱫ ᱞᱮᱠᱟᱛᱮ ᱵᱟᱞᱮ ᱠᱷᱮᱞ ᱞᱟᱜᱼᱟ, ᱟᱫᱚ ᱚᱱᱟᱜᱮ ᱱᱤᱛᱚᱜ ᱫᱚ ᱠᱟᱹᱴᱤᱡ ᱟᱯᱮ ᱦᱚᱸ ᱵᱟᱲᱟᱭ ᱫᱚᱨᱠᱟᱨ᱾ ᱟᱫᱚ ᱫᱟᱫᱟᱭ ᱞᱟᱹᱭᱟ, ᱟᱢᱮᱢ ᱞᱟᱹᱭᱟ ᱪᱮ ᱫᱟᱫᱟ ᱤᱧ ᱞᱟᱹᱭᱟ? ᱟᱪᱪᱷᱟ, ᱢᱟ ᱟᱢ ᱞᱟᱹᱭ ᱠᱚᱢᱮ, ᱤᱧ ᱦᱚᱸ ᱵᱟᱱᱟ ᱦᱚᱲ ᱛᱮᱞᱟᱝ ᱞᱟᱹᱭ ᱠᱚᱣᱟ᱾ ᱟᱫᱚ ᱠᱟᱛᱷᱟ ᱫᱚ ᱱᱚᱝᱠᱟᱜ ᱠᱟᱱᱟ ᱛᱟᱵᱚᱱ, ᱟᱞᱮ ᱢᱟ ᱱᱟᱦᱟᱜ ᱢᱮᱪ ᱱᱮᱰᱮ ᱟᱹᱣᱨᱤ ᱮᱦᱚᱵᱚᱜ ᱢᱟᱲᱟᱝ ᱨᱮᱜᱮ ᱞᱮ ᱥᱮᱴᱮᱨ ᱟᱠᱟᱱᱟ᱾ ᱟᱨ ᱯᱷᱟᱭᱱᱮᱥᱚᱨ ᱥᱟᱞᱟᱜ ᱜᱮ ᱱᱟᱦᱟᱜ ᱱᱩᱭ ᱫᱟᱫᱟᱭ ᱠᱟᱛᱷᱟ ᱞᱮᱱᱟ᱾ ᱟᱨ ᱡᱮ ᱯᱷᱟᱭᱱᱮᱥᱚᱨᱮ ᱢᱮᱱ ᱞᱟᱜᱼᱟ ᱡᱮ ᱟᱯᱮ ᱫᱚ, ᱟᱯᱮ ᱴᱤᱢ ᱨᱮᱱ ᱫᱚ ᱟᱴ ᱡᱚᱱ ᱠᱚᱲᱟ ᱜᱮ ᱦᱤᱡᱩᱜ ᱯᱮ᱾ ᱟᱨ ᱵᱟᱫ ᱵᱟᱹᱠᱤ ᱠᱚᱲᱟ ᱫᱚ ᱱᱟᱦᱟᱜ ᱤᱧ ᱱᱚᱛᱮ ᱠᱷᱚᱱᱟᱜ ᱱᱟᱦᱟᱜ ᱤᱧ ᱧᱟᱢᱮᱫ ᱠᱚᱣᱟ ᱱᱟᱦᱟᱜ, ᱚᱠᱟ ᱠᱚᱨᱮᱱ ᱯᱞᱮᱭᱟᱨ ᱱᱟᱦᱟᱜ ᱡᱮ ᱞᱟᱹᱭᱮᱫ ᱠᱚᱣᱟ ᱛᱟᱦᱮᱸᱫ ᱪᱟᱨ ᱯᱟᱸᱪ ᱡᱚᱱ᱾ ᱟᱨ ᱱᱚᱰᱮ ᱫᱚ ᱱᱟᱦᱟᱜ ᱨᱚᱡᱤᱭᱟ ᱯᱷᱩᱴᱵᱚᱞ ᱜᱨᱟᱣᱩᱱᱰ ᱨᱮᱫᱚ ᱱᱟᱦᱟᱜ 11 ᱥᱟᱭᱤᱰ ᱠᱷᱮᱞᱚᱜ᱾ ᱮᱱᱠᱷᱟᱱ ᱫᱚ ᱟᱞᱮ ᱟᱴ ᱡᱚᱱ ᱟᱨ ᱟᱡ ᱦᱩᱱᱟᱹᱝ ᱮᱱᱛᱮ ᱠᱷᱚᱱᱟᱜ ᱪᱟᱨ ᱯᱟᱸᱪ ᱡᱚᱱ ᱟᱹᱜᱩ ᱠᱚ ᱠᱷᱟᱱ ᱫᱚ ᱢᱮᱥᱟ ᱠᱟᱛᱮᱫ ᱦᱩᱱᱟᱹᱝ ᱞᱮ ᱠᱷᱮᱞᱳ ᱠᱮᱭᱟ ᱨᱳᱡᱤᱭᱟ ᱯᱷᱩᱴᱵᱚᱞ ᱜᱨᱟᱣᱩᱱᱰ ᱨᱮ᱾ ᱤᱠᱷᱟᱹᱱ ᱟᱞᱮ ᱢᱟ ᱟᱹᱣᱨᱤ ᱠᱷᱮᱞᱳ ᱥᱴᱟᱨᱴᱚᱜ ᱨᱮᱜᱮ ᱞᱮ ᱥᱮᱴᱮᱨ ᱟᱠᱟᱱᱟ ᱟᱨ ᱯᱷᱟᱭᱱᱮᱥ ᱦᱚᱲ ᱫᱚ ᱢᱟᱱᱮ ᱥᱮᱴᱮᱨ ᱜᱮ ᱵᱟᱭ ᱥᱮᱴᱮᱨ ᱟᱠᱟᱱᱟ᱾ ᱢᱟᱱᱮ ᱱᱚᱰᱮ ᱟᱞᱮᱭᱟᱜ ᱴᱤᱢ ᱥᱮᱴᱮᱨ ᱠᱟᱛᱮᱫ ᱣᱟᱠ ᱳᱵᱷᱟᱨ ᱮᱱᱟ, ᱛᱚᱵᱮ ᱩᱛᱟᱹᱨ ᱟᱹᱰᱤ ᱤᱱᱟᱹ ᱯᱚᱨᱮ ᱥᱮᱴᱮᱨ ᱟᱠᱟᱱᱟ ᱥᱮ? ᱚᱱᱟ ᱯᱚᱨᱮ ᱜᱮ ᱥᱮᱴᱮᱨ ᱟᱠᱟᱱᱟ᱾ ᱦᱳᱭ, ᱟᱨ 11 ᱥᱟᱭᱤᱰ ᱠᱷᱮᱞᱳ ᱟᱨ ᱢᱟᱱᱮ ᱩᱱᱟᱹᱜ ᱢᱟᱨᱟᱝ ᱴᱩᱨᱱᱟᱢᱮᱱᱴ ᱠᱟᱱᱟ, ᱱᱚᱰᱮ ᱦᱚᱸ ᱟᱴ ᱡᱚᱱᱮᱢ ᱵᱚᱞᱚᱱᱟ ᱟᱨ ᱟᱠᱚᱨᱮᱱ ᱯᱞᱮᱭᱟᱨ ᱡᱚᱛᱚ ᱠᱚ ᱛᱟᱦᱮᱸ ᱠᱚᱜᱼᱟ, ᱚᱱᱠᱟ ᱦᱚᱸᱛᱚ ᱵᱟᱭ ᱵᱚᱞᱚ ᱥᱟᱜ ᱱᱟᱦᱟᱜ᱾ ᱟᱨ ᱚᱱᱠᱟᱛᱮ ᱯᱩᱭᱥᱟᱹ ᱦᱚᱸ ᱯᱩᱨᱟᱹ ᱯᱷᱩᱞ ᱫᱚ ᱵᱟᱭ ᱮᱢ ᱟᱠᱟᱜᱼᱟ᱾ ᱟᱨ ᱟᱠᱚ ᱩᱱᱤ ᱠᱚᱲᱟ ᱦᱚᱸᱭ ᱟᱹᱜᱩ ᱞᱮᱫ ᱠᱚᱣᱟ ᱪᱮ ᱵᱟᱝ? ᱟᱹᱜᱩ ᱞᱮᱫ ᱠᱚᱣᱟᱭ᱾ ᱢᱟᱱᱮ ᱣᱟᱠ ᱳᱵᱷᱟᱨ ᱠᱟᱛᱮᱫ, ᱣᱟᱠ ᱳᱵᱷᱟᱨ ᱠᱟᱛᱮᱫ ᱟᱨ ᱪᱮᱫ ᱞᱮᱠᱟᱢ ᱵᱚᱞᱚᱱᱟ? ᱮᱱᱠᱷᱟᱱ ᱚᱱᱟ ᱦᱤᱥᱟᱹᱵ ᱛᱮ ᱱᱟᱦᱟᱜ ᱟᱞᱮ ᱦᱚᱸ ᱵᱟᱞᱮ ᱠᱷᱮᱞᱳ ᱞᱟᱜᱼᱟ᱾ ᱟᱫᱚ ᱚᱱᱮ ᱚᱱᱟ ᱜᱮ ᱫᱩᱠ ᱵᱩᱡᱷᱟᱹᱣᱮᱱᱟ, ᱟᱨ ᱪᱤᱠᱟᱹᱭᱟᱢ? ᱟᱨ ᱟᱴ ᱡᱚᱱ ᱛᱮᱦᱚᱸ ᱯᱞᱮᱭᱟᱨ ᱪᱮᱫ ᱞᱮᱠᱟᱢ ᱠᱷᱮᱞᱳᱭᱟ ᱪᱮ ᱵᱟᱝ? ᱞᱟᱡᱟ ᱯᱟᱲᱟ ᱜᱮ᱾ ᱟᱨ ᱵᱟᱠᱷᱟᱱ ᱠᱚ ᱢᱮᱱᱟ ᱡᱮ ᱱᱚᱝᱠᱟ ᱱᱚᱝᱠᱟ ᱩᱱᱟᱹᱜ ᱢᱟᱨᱟᱝ ᱴᱤᱢ ᱠᱟᱱᱟ ᱛᱟᱠᱚ, ᱟᱠᱚ ᱪᱮᱫ ᱞᱮᱠᱟ ᱢᱟᱱᱮ ᱨᱟᱡᱽᱡᱚ ᱜᱨᱟᱣᱩᱱᱰ ᱨᱮ ᱪᱮᱫᱟᱜ ᱵᱟᱠᱚ ᱠᱷᱮᱞ ᱞᱟᱜᱼᱟ? ᱦᱳᱭ, ᱨᱳᱡᱤᱭᱟ ᱜᱨᱟᱣᱩᱱᱰ ᱨᱮ ᱪᱮᱫᱟᱜ ᱵᱟᱠᱚ ᱠᱷᱮᱞ ᱞᱟᱜᱼᱟ? ᱟᱫᱚ ᱵᱟᱝ, ᱱᱚᱣᱟ ᱞᱟᱝ ᱞᱟᱹᱭ ᱠᱚᱣᱟ ᱡᱮ ᱡᱮᱢᱚᱱ ᱛᱮ ᱡᱟᱦᱟᱸ ᱛᱤᱥ ᱜᱮᱵᱚᱱ ᱪᱟᱞᱟᱜᱼᱟ, ᱱᱤᱛᱚᱜ ᱫᱚ ᱢᱟᱱᱮ ᱮᱭᱥᱮ ᱫᱚ ᱵᱟᱵᱚᱱ ᱪᱟᱞᱟᱜᱼᱟ, ᱟᱵᱚᱣᱟᱜ ᱯᱩᱨᱟᱹ ᱯᱷᱩᱞ ᱥᱮᱴ ᱴᱤᱢ ᱜᱮᱵᱚᱱ ᱪᱟᱞᱟᱜᱼᱟ᱾ ᱟᱨ ᱵᱟᱝ, ᱩᱱᱤ ᱯᱷᱟᱭᱱᱮᱥᱚᱨ ᱦᱚᱸ ᱡᱩᱫᱤ ᱢᱮᱱ ᱠᱮᱜᱼᱟ ᱦᱩᱱᱟᱹᱝ ᱟᱯᱮᱭᱟᱜ ᱯᱷᱩᱞ ᱥᱮᱴ ᱴᱤᱢ ᱜᱮ ᱦᱤᱡᱩᱜ ᱢᱮ, ᱮᱱᱠᱷᱟᱱ ᱫᱚ ᱟᱵᱚ ᱠᱚᱨᱮᱱ ᱠᱚᱲᱟ ᱜᱮ ᱦᱩᱱᱟᱹᱝ ᱡᱚᱛᱚ ᱠᱚ ᱦᱮᱡ ᱠᱚᱜᱼᱟ᱾ ᱟᱫᱚ ᱟᱡ ᱜᱮ ᱢᱮᱱ ᱞᱟᱜ ᱛᱟᱦᱮᱸᱫ ᱡᱮ ᱟᱴ ᱡᱚᱱ ᱠᱚᱲᱟ ᱜᱮ ᱦᱤᱡᱩᱜ ᱯᱮ ᱟᱨ ᱵᱟᱫ ᱵᱟᱹᱠᱤ ᱠᱚᱲᱟ ᱱᱚᱛᱮ ᱠᱷᱚᱱᱟᱜ ᱧᱟᱢ ᱠᱚᱣᱟ᱾ ᱟᱫᱚ ᱚᱱᱟ ᱦᱤᱥᱟᱹᱵ ᱛᱮ ᱱᱟᱦᱟᱜ ᱟᱞᱮ ᱟᱴ ᱡᱚᱱ ᱜᱮᱞᱮ ᱦᱮᱡ ᱞᱮᱱᱟ᱾ ᱟᱫᱚ ᱚᱱᱟ ᱜᱮ ᱫᱩᱠ ᱵᱩᱡᱷᱟᱹᱣᱮᱱᱟ, ᱱᱚᱰᱮ ᱢᱟ ᱮᱱᱮᱡ ᱢᱟ ᱮᱱᱮᱡ ᱥᱟᱱᱟ ᱞᱮᱫ ᱞᱮᱜᱮᱭᱟ, ᱟᱫᱚ ᱪᱤᱠᱟᱹᱭᱟᱢ? ᱟᱫᱚ ᱚᱱᱮ ᱚᱱᱠᱟ ᱠᱟᱛᱷᱟᱭᱮᱱᱟ, ᱠᱟᱛᱷᱟ ᱦᱩᱭᱱᱟ᱾ ᱟᱫᱚ ᱪᱮᱫ ᱤᱧ ᱢᱮᱱᱟ? ᱱᱚᱣᱟ ᱜᱮᱞᱤᱧ ᱵᱟᱲᱟᱭ ᱦᱚᱪᱚᱭᱮᱫ ᱯᱮᱭᱟ᱾ ᱦᱳᱭ, ᱟᱫᱚ ᱚᱱᱟ ᱠᱷᱟᱹᱛᱤᱨ ᱛᱮᱜᱮ ᱱᱟᱦᱟᱜ ᱱᱮᱠᱥᱴ ᱴᱟᱭᱤᱢ ᱱᱚᱝᱠᱟ ᱵᱟᱭ ᱦᱩᱭᱩᱜᱼᱟ᱾ ᱦᱳᱭ, ᱦᱳᱭ᱾ ᱥᱮ ᱵᱟᱝᱟ? ᱦᱳᱭ᱾ ᱡᱮ ᱯᱩᱨᱟᱹ ᱯᱷᱩᱞ ᱴᱤᱢ ᱜᱮ ᱟᱵᱚ ᱜᱮᱵᱚᱱ ᱪᱟᱞᱟᱜᱼᱟ ᱟᱨ ᱟᱵᱚ ᱜᱮᱵᱚᱱ ᱠᱷᱮᱞᱟ᱾ ᱦᱳᱭ, ᱟᱨ ᱩᱱᱟᱹᱜ ᱢᱟᱱᱮ ᱪᱮᱫ ᱞᱮᱠᱟ, ᱢᱟᱱᱮ ᱡᱚᱛᱚ ᱜᱮ ᱱᱟᱦᱟᱜ ᱯᱮ ᱵᱟᱲᱟᱭᱟ ᱜᱚᱴᱟ ᱫᱷᱟᱨᱟ ᱯᱟᱥᱟ ᱜᱮ ᱡᱮ ᱴᱤᱢ, ᱢᱟᱱᱮ ᱱᱚᱣᱟ ᱟᱞᱮᱭᱟᱜ ᱴᱤᱢ ᱠᱤᱝᱯᱷᱤᱥᱟᱨ ᱴᱤᱢ ᱠᱟᱱᱟ᱾ ᱟᱨ ᱛᱮᱦᱮᱧ ᱟᱴ ᱡᱚᱱ ᱠᱚᱲᱟ ᱦᱮᱡ ᱠᱟᱛᱮᱫ ᱤᱭᱟᱹ ᱟᱠᱟᱫ, ᱰᱤᱥᱤᱯᱞᱤᱱ ᱜᱮ ᱛᱟᱭ ᱵᱟᱹᱪᱩᱜᱼᱟ᱾ ᱮᱱᱠᱷᱟᱱ ᱚᱱᱟ ᱦᱤᱥᱟᱹᱵ ᱛᱮ ᱪᱮᱫ ᱞᱮᱠᱟ ᱟᱴ ᱡᱚᱱ ᱦᱚᱸ ᱵᱚᱞᱚᱱᱟ ᱪᱮ ᱵᱟᱝᱟ? ᱦᱳᱭ, ᱟᱨ ᱱᱟᱛᱮ ᱟᱡ ᱨᱮᱱ ᱠᱚᱲᱟ ᱦᱚᱸ ᱵᱟᱭ ᱟᱹᱜᱩ ᱟᱠᱟᱫ ᱠᱚᱣᱟ ᱟᱨ ᱯᱩᱭᱥᱟᱹ ᱯᱩᱨᱟᱹ ᱯᱷᱩᱞ ᱦᱚᱸ ᱵᱟᱭ ᱯᱮᱰ ᱟᱠᱟᱫᱼᱟ᱾ ᱯᱩᱭᱥᱟᱹ ᱥᱟᱞᱟᱜ ᱢᱚᱛᱞᱚᱵ ᱫᱚ ᱵᱟᱝ ᱠᱟᱱᱟ, ᱯᱩᱭᱥᱟᱹ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱤᱡᱽᱡᱚᱛ ᱢᱤᱫᱴᱟᱝ ᱢᱟᱨᱟᱝ ᱡᱤᱱᱤᱥ ᱠᱟᱱᱟ ᱪᱮ ᱵᱟᱝ? ᱦᱳᱭ, ᱚᱱᱟ ᱜᱮ ᱠᱚᱢ ᱥᱮ ᱠᱚᱢ ᱯᱞᱮᱭᱟᱨ ᱦᱚᱸ ᱛᱚ ᱛᱟᱦᱮᱸ ᱫᱚᱨᱠᱟᱨ ᱥᱟᱯᱷᱤᱥᱤᱭᱮᱱᱴ᱾ ᱯᱞᱮᱭᱟᱨ ᱦᱚᱸ ᱥᱟᱯᱷᱤᱥᱤᱭᱮᱱᱴ 11 ᱛᱟᱦᱮᱸ ᱯᱞᱟᱥ ᱨᱮ ᱡᱩᱫᱤ ᱟᱢ ᱟᱴ ᱡᱚᱱ ᱯᱞᱮᱭᱟᱨ ᱜᱮᱢ ᱛᱟᱦᱮᱱᱟ᱾ ᱵᱚᱞᱚᱱᱟ, ᱞᱟᱡᱟ ᱯᱟᱲᱟ, ᱦᱳᱭ᱾ ᱟᱫᱚ ᱚᱱᱟ ᱠᱷᱟᱹᱛᱤᱨ ᱛᱮᱜᱮ ᱱᱟᱦᱟᱜ ᱛᱮᱦᱮᱧ ᱠᱷᱮᱞ ᱵᱟᱝ ᱦᱩᱭ ᱞᱮᱱᱟ, ᱟᱫᱚ ᱨᱩᱣᱟᱹᱲ ᱠᱟᱱᱟᱞᱮ ᱫᱩᱠ ᱡᱟᱞᱟᱛᱮ᱾ ᱟᱫᱚ ᱱᱤᱛᱚᱜ ᱞᱮ ᱦᱟᱛᱟ ᱞᱮ ᱥᱮᱴᱮᱨᱚᱜᱼᱟ ᱟᱨ ᱡᱤᱞ ᱞᱮ ᱟᱹᱜᱩᱭᱟ ᱟᱨ ᱞᱮ ᱥᱚᱲᱮᱭᱟ᱾ ᱦᱮᱸ, ᱦᱮᱸ, ᱟᱫᱚ ᱴᱷᱤᱠ ᱜᱮᱭᱟ, ᱱᱚᱜᱼᱚ ᱱᱟ ᱠᱟᱹᱡ ᱢᱟ, ᱱᱚᱣᱟ ᱤᱭᱟᱹ ᱠᱚ ᱠᱟᱹᱡ ᱫᱮᱠᱷᱟᱣ ᱧᱚᱜ ᱢᱮ, ᱱᱚᱣᱟ ᱨᱮᱡᱟᱭ ᱢᱟᱱᱫᱮ ᱞᱮ ᱦᱮᱡ ᱞᱮᱱᱟ᱾ ᱟᱪᱪᱷᱟ᱾ ᱟᱨ ᱛᱟᱵᱚᱱ ᱨᱳᱡᱤᱭᱟ ᱜᱨᱟᱣᱩᱱᱰ ᱨᱮᱫᱚ ᱛᱮᱦᱮᱧ ᱟᱹᱰᱤ ᱠᱮᱴᱮᱡ ᱠᱚ ᱵᱷᱤᱲ ᱟᱠᱟᱱᱟ ᱟᱨ ᱯᱩᱨᱟᱹ ᱱᱟᱦᱟᱜ ᱡᱳᱨᱥᱳᱨ ᱠᱷᱮᱞ ᱫᱚ ᱪᱟᱹᱞᱩ ᱟᱠᱟᱱᱟ ᱛᱟᱵᱚᱱ᱾ ᱟᱨ ᱱᱚᱜᱼᱚᱭ ᱱᱚᱝᱠᱟ ᱱᱟᱦᱟᱜ ᱯᱩᱨᱟᱹ ᱜᱮᱞᱟᱨᱤ ᱠᱚ ᱯᱩᱨᱟᱹ ᱯᱷᱩᱞ ᱜᱮᱭᱟ᱾ ᱟᱨ ᱱᱤᱛᱚᱜ ᱫᱚ ᱱᱟᱦᱟᱜ ᱱᱚᱣᱟ ᱡᱟᱦᱟᱸ ᱢᱮᱪ ᱪᱟᱹᱞᱩ ᱟᱠᱟᱱᱟ ᱱᱟᱦᱟᱜ ᱛᱟᱵᱚᱱ ᱱᱤᱛᱚᱜ, ᱱᱚᱣᱟ ᱯᱚᱨᱮ ᱫᱚ ᱱᱟᱦᱟᱜ ᱱᱩᱭ ᱥᱚᱱᱫᱤᱯ ᱫᱟ, ᱢᱮᱱᱫᱚ ᱟᱞᱮ ᱴᱟᱴᱟ ᱢᱳᱴᱚᱨᱥ ᱴᱤᱢ ᱨᱤᱱᱤᱡ ᱢᱮᱱᱮᱡᱚᱨ, ᱟᱫᱚ ᱟᱡᱟᱜ ᱴᱤᱢᱮ ᱟᱹᱜᱩ ᱟᱠᱟᱫ, ᱤᱧ ᱦᱚᱸ ᱢᱮᱛᱟᱫᱤᱧᱟ ᱛᱟᱦᱮᱸᱫ, ᱟᱫᱚ ᱟᱞᱮᱭᱟᱜ ᱴᱤᱢ ᱛᱟᱦᱮᱸ ᱞᱮᱱ ᱤᱫᱤ ᱛᱮᱧ ᱢᱟᱱᱟ ᱠᱤᱫᱤᱧ᱾ ᱟᱫᱚ ᱥᱚᱱᱫᱤᱯ ᱫᱟ, बहुत दिन के बाद मिल रहा है और थोड़ा कुछ बोलिए ना, मेरे ऊपर गुस्सा हो। मेरा पर गुस्सा नहीं है। अच्छा, और आजकल तो फोन भी नहीं कर रहे हो? नहीं, नहीं, ऐसा बात नहीं है। फोन सबको करते हैं, करते हैं, अच्छा। कुछ लड़का जो है ना, थोड़ा सा बदमाश हो गया। अच्छा, अच्छा। जो फोन का जवाब ना रिप्लाई कुछ नहीं मिल रहा है। अच्छा, ठीक है संदीप दा, और आज आपका टीम चैंपियन होगा, मेरे तरफ से पूरा फुल सपोर्ट है। और कुछ कहना चाहेंगे? जेएसए लीग में तो बहुत ख़राब हुआ, और नेक्स्ट जेएसए लीग में पूरा चैंपियन होगा ना? एकदम, एकदम, एकदम पूरा। चैंपियन होना है भाई। अच्छा, ᱟᱫᱚ और सबको ये वो नवंबर से ना? जनवरी से? दिसंबर में चालू हो जाएगा। ये साल का जेएसए लीग रजिस्ट्रेशन नवंबर की दिसंबर को है। अच्छा। और अक्टूबर में क्वालिफाई आपका, नहीं, नवंबर में क्वालिफाई खत्म होगा ना? अक्टूबर में लास्ट डेट है रजिस्ट्रेशन। हाँ, अच्छा। 25 का लास्ट डेट है रजिस्ट्रेशन का, आपको क्वालिफाई मैच के लिए, और नवंबर से क्वालिफाई चालू हो जाएगा। अच्छा, तो जेएसए लीग मतलब ये साल उम्मीद है जनवरी का फर्स्ट वीक से उम्मीद है। अच्छा, अच्छा। अभी कंफर्म डेट अभी किसी पर आया नहीं, तो ये साल जल्दी होगा। हाँ, ये साल जल्दी होगा। अच्छा, और आज का ये वाला लायन हार्ट टीम का मैनेजर है अमित सर, और आज जीतेगा, चैंपियन होगा, और मेरे तरफ से पूरा फुल सपोर्ट। और अमित दा, आप कुछ बोलेंगे, कुछ कहना चाहेंगे? तेरे को thank you, धन्यवाद, best wishes, next year Tata Motors. ठीक है, thank you sir ji. Okay. ᱟᱨ ᱱᱮᱛᱮ ᱨᱮ ᱱᱟᱦᱟᱜ ᱢᱮᱱᱟᱜ ᱠᱚᱣᱟ ᱛᱟᱵᱚᱱ ᱱᱚᱣᱟ ᱫᱷᱟᱣ ᱡᱮᱮᱥᱮ ᱞᱤᱜᱽ ᱴᱟᱴᱟ ᱢᱳᱴᱚᱨᱥ ᱯᱞᱮᱭᱟᱨ ᱢᱮᱱᱫᱚ ᱥᱩᱱᱤᱞ ᱫᱟ᱾ ᱟᱨ ᱱᱮᱛᱮ ᱨᱮ ᱢᱮᱱᱟᱭᱟ, ᱧᱩᱛᱩᱢ ᱫᱚ ᱱᱟᱦᱟᱜ ᱵᱟᱹᱧ ᱵᱟᱲᱟᱭ ᱜᱚᱫ ᱟᱠᱟᱫ ᱱᱩᱭᱟᱜ ᱫᱚ᱾ ᱦᱳᱭ, ᱵᱚᱠᱚᱧ ᱠᱚᱲᱟ ᱠᱟᱱᱟ ᱱᱟᱦᱟᱜ ᱱᱩᱭ᱾ ᱟᱨ ᱱᱮᱛᱮ ᱨᱮ ᱢᱮᱱᱟᱭᱟ ᱱᱟᱦᱟᱜ ᱤᱭᱟᱹ ᱟᱵᱚᱭᱤᱡ ᱫᱤᱱᱮᱥ ᱵᱟᱪᱲᱟ ᱵᱟᱭᱟᱨ ᱠᱚᱲᱟ᱾ ᱟᱨ ᱱᱮᱛᱮ ᱨᱮ ᱢᱮᱱᱟᱭᱟ ᱱᱟᱦᱟᱜ ᱤᱭᱟᱹ ᱨᱟᱯᱛᱟᱨ, ᱪᱮᱫ ᱧᱩᱛᱩᱢ ᱠᱚᱧ ᱦᱤᱲᱤᱧᱮᱜᱼᱟ, ᱤᱭᱟᱹ ᱵᱤᱨᱥᱟ ᱴᱩᱰᱩ, ᱵᱤᱨᱥᱟ ᱴᱩᱰᱩ, ᱫᱷᱟᱱᱵᱟᱫᱽ ᱯᱞᱮᱭᱟᱨ᱾ ᱟᱫᱚ ᱴᱷᱤᱠ ᱜᱮᱭᱟ, ᱟᱨ ᱱᱮᱛᱮ ᱱᱟᱦᱟᱜ ᱢᱮᱱᱟᱭᱟ ᱤᱭᱟᱹ ᱵᱤᱥᱣᱚᱱᱟᱛᱷ ᱟᱞᱮ ᱴᱟᱴᱟ ᱢᱳᱴᱚᱨᱥ ᱜᱳᱞᱠᱤᱯᱚᱨ᱾ ᱟᱨ ᱵᱟᱫ ᱵᱟᱹᱠᱤ ᱯᱞᱮᱭᱟᱨ ᱠᱚᱫᱚ? ᱟᱪᱪᱷᱟ, ᱟᱪᱪᱷᱟ, ᱦᱟᱱᱛᱮ ᱱᱟᱦᱟᱜ ᱢᱮᱱᱟᱜ ᱠᱚ black tiger player. A few moments later. ᱛᱟᱵᱚᱱ ᱨᱳᱡᱟ ᱯᱷᱩᱴᱵᱚᱞ ᱜᱨᱟᱣᱩᱱᱰ ᱠᱷᱚᱱᱟᱜ ᱫᱚ ᱱᱟᱦᱟᱜ ᱥᱮᱴᱮᱨ ᱦᱩᱭᱱᱟ ᱛᱟᱵᱚᱱ ᱠᱤᱝᱯᱷᱤᱥᱟᱨ ᱰᱮᱨᱟ, ᱢᱮᱱᱫᱚ ᱱᱟᱦᱟᱜ ᱦᱟᱛᱟ᱾ ᱟᱨ ᱛᱮᱦᱮᱧ ᱫᱚ ᱱᱟᱦᱟᱜ ᱦᱟᱛᱟ ᱨᱮᱜᱮ ᱵᱟᱥᱟ ᱰᱮᱨᱟ ᱦᱩᱭᱩᱜᱼᱟ ᱛᱟᱵᱚᱱ, ᱟᱨ ᱜᱟᱯᱟ ᱥᱮᱛᱟᱜ ᱱᱟᱦᱟᱜ ᱧᱩᱛ ᱧᱩᱛ ᱨᱮ ᱵᱮᱨᱮᱫ ᱠᱟᱛᱮ ᱱᱟᱦᱟᱜ ᱥᱮᱱ ᱦᱩᱭᱩᱜᱼᱟ ᱛᱟᱵᱚᱱ ᱟᱹᱰᱤ ᱥᱟᱺᱜᱤᱧ ᱫᱤᱥᱚᱢ ᱱᱟᱦᱟᱜ, ᱜᱟᱯᱟ ᱦᱚᱸ ᱠᱷᱮᱞᱳ ᱜᱮ ᱢᱮᱱᱟᱜᱼᱟ᱾ ᱟᱫᱚ ᱚᱱᱟ ᱫᱚ ᱱᱟᱦᱟᱜ ᱜᱟᱯᱟ ᱠᱷᱮᱞᱳ ᱫᱚ ᱱᱟᱦᱟᱜ ᱱᱮᱠᱥᱴ ᱵᱷᱞᱚᱜ ᱵᱷᱤᱰᱤᱭᱳ ᱨᱮ ᱱᱟᱦᱟᱜ ᱤᱧ ᱞᱟᱹᱭ ᱟᱯᱮᱭᱟ ᱛᱟᱵᱚᱱ, ᱱᱤᱛᱚᱜ ᱫᱚ ᱵᱟᱹᱧ ᱞᱟᱹᱭ ᱟᱯᱮ ᱠᱟᱱᱟ᱾ ᱟᱨ ᱛᱮᱦᱮᱧ ᱫᱚ ᱱᱟᱦᱟᱜ ᱨᱳᱡᱤᱭᱟ ᱨᱮᱫᱚ ᱵᱟᱝ ᱠᱷᱮᱞ ᱦᱩᱭ ᱞᱮᱱᱟ ᱛᱟᱵᱚᱱ, ᱚᱱᱮ ᱚᱱᱠᱟ ᱱᱟᱦᱟᱜ᱾ ᱟᱨ ᱞᱟᱹᱭᱟᱫ ᱯᱮᱭᱟᱹᱧ, ᱵᱟᱲᱟᱭ ᱠᱮᱜᱼᱟ ᱯᱮ᱾ ᱟᱫᱚ ᱠᱷᱮᱞᱳ ᱢᱟ ᱟᱹᱰᱤ ᱜᱮ ᱟᱥᱟ ᱛᱟᱦᱮᱸ ᱞᱮᱱᱟ ᱨᱳᱡᱤᱭᱟ ᱯᱷᱩᱴᱵᱚᱞ ᱜᱨᱟᱣᱩᱱᱰ ᱨᱮ ᱥᱟᱫᱚᱢ ᱞᱮᱠᱟ ᱠᱟᱯ ᱥᱟᱵ ᱠᱟᱫᱟ, ᱢᱟᱱᱮ ᱨᱚᱲᱤᱧ ᱵᱮᱵᱷᱩᱞᱩᱜ ᱠᱟᱱᱟ ᱛᱟᱵᱚᱱ, ᱥᱟᱫᱚᱢ ᱞᱮᱠᱟ ᱠᱟᱯ ᱠᱟᱯ ᱠᱟᱢᱥᱟᱣ ᱠᱟᱛᱮ ᱠᱷᱮᱞᱳ ᱦᱩᱭᱩᱜᱼᱟ ᱢᱮᱱᱛᱮ ᱠᱟᱹᱛᱠᱟᱹᱨ ᱠᱚ ᱯᱩᱨᱟᱹ ᱨᱮᱰᱤ ᱡᱩᱛ ᱞᱮᱱᱟ, ᱫᱟᱵᱚᱲ ᱦᱩᱭ ᱠᱚᱜᱼᱟ ᱦᱩᱱᱟᱹᱝ᱾ ᱟᱫᱚ ᱪᱮᱠᱟᱭᱟᱢ, ᱠᱷᱮᱞ ᱜᱮ ᱵᱟᱝ ᱜᱟᱱ ᱞᱮᱱᱟ, ᱯᱷᱟᱭᱱᱮᱱᱥᱚᱨ ᱦᱚᱸ ᱵᱟᱭ ᱦᱮᱡ ᱞᱮᱱᱟ, ᱣᱟᱠ ᱚᱵᱷᱟᱨ ᱠᱟᱛᱮ ᱠᱚ ᱦᱤᱡᱩᱜ ᱠᱟᱱᱟ ᱟᱨ ᱯᱩᱭᱥᱟᱹ ᱦᱚᱸ ᱵᱟᱠᱚ ᱯᱮᱰ ᱞᱮᱫᱼᱟ᱾ ᱟᱫᱚ ᱯᱩᱭᱥᱟᱹ ᱫᱚ ᱢᱟᱨᱟᱝ ᱠᱟᱛᱷᱟ ᱵᱟᱝ ᱠᱟᱱᱟ ᱛᱟᱵᱚᱱ, ᱯᱩᱭᱥᱟᱹ ᱫᱚ ᱛᱟᱭᱱᱚᱢ ᱛᱮᱦᱚᱸ ᱧᱟᱢᱚᱜ ᱜᱮᱭᱟ, ᱢᱤᱫᱴᱟᱝ ᱤᱡᱽᱡᱚᱛ ᱜᱮ ᱢᱟᱨᱟᱝ ᱠᱟᱛᱷᱟ᱾ ᱟᱫᱚ ᱯᱞᱮᱭᱟᱨ ᱦᱚᱸ ᱵᱟᱝ ᱤᱫᱤ ᱛᱮ ᱱᱟᱦᱟᱜ, ᱟᱨ ᱯᱞᱮᱭᱟᱨ ᱦᱚᱸ ᱯᱩᱨᱟᱹ ᱣᱟᱠ ᱚᱵᱷᱟᱨ ᱠᱟᱛᱮ ᱠᱚ ᱦᱤᱡᱩᱜ ᱠᱟᱱᱟ, ᱟᱫᱚ ᱚᱱᱟ ᱦᱤᱥᱟᱹᱵ ᱛᱮ ᱱᱟᱦᱟᱜ ᱠᱷᱮᱞᱳ ᱵᱟᱝ ᱦᱩᱭ ᱞᱮᱱᱟ᱾ ᱟᱫᱚ ᱴᱷᱤᱠ ᱜᱮᱭᱟ, ᱡᱟᱦᱟᱸ ᱦᱩᱭᱟᱜ ᱢᱟ ᱦᱩᱭᱮᱱ ᱜᱮᱭᱟ, ᱟᱫᱚ ᱚᱥᱩᱵᱤᱫᱷᱟ ᱫᱚ ᱪᱮᱫ ᱦᱚᱸ ᱵᱟᱝ ᱦᱩᱭ ᱟᱠᱟᱱᱟ, ᱠᱷᱮᱞᱳ ᱵᱟᱝ ᱦᱩᱭ ᱞᱮᱱᱟ, ᱚᱱᱟᱜᱮ ᱫᱩᱠ ᱵᱩᱡᱷᱟᱹᱣ ᱮᱱᱟ᱾ ᱟᱫᱚ ᱚᱱᱠᱟ ᱫᱚ ᱪᱮᱫ ᱯᱨᱚᱵᱞᱮᱢ ᱦᱚᱸ ᱵᱟᱭ ᱦᱩᱭ ᱟᱠᱟᱱᱟ᱾ ᱟᱫᱚ ᱟᱥᱟ ᱛᱟᱦᱮᱸ ᱞᱮᱱᱟ ᱛᱟᱦᱮᱸᱫ ᱠᱷᱮᱞᱳ ᱢᱮᱱᱛᱮ ᱞᱮ ᱥᱮᱱ ᱞᱮᱱᱟ, ᱵᱟᱭ ᱜᱟᱱ ᱞᱮᱱᱟ᱾ ᱟᱫᱚ ᱴᱷᱤᱠ ᱜᱮᱭᱟ, ᱜᱟᱯᱟ ᱟᱨᱦᱚᱸ ᱠᱷᱮᱞᱳ ᱞᱮ ᱥᱮᱱᱚᱜ ᱠᱟᱱᱟ᱾ ᱟᱫᱚ ᱜᱟᱯᱟ ᱚᱠᱟᱨᱮ ᱠᱷᱮᱞᱳ ᱞᱮ ᱥᱮᱱᱚᱜ ᱠᱟᱱᱟ, ᱚᱱᱟ ᱫᱚ ᱱᱟᱦᱟᱜ ᱱᱮᱠᱥᱴ ᱵᱷᱞᱚᱜ ᱵᱷᱤᱰᱤᱭᱳ ᱨᱤᱧ ᱞᱟᱹᱭ ᱟᱯᱮᱭᱟ᱾ ᱟᱫᱚ ᱱᱤᱛᱚᱜ ᱫᱚ ᱡᱟᱹᱯᱤᱫ ᱦᱩᱭᱩᱜᱼᱟ ᱛᱟᱵᱚᱱ ᱠᱟᱹᱴᱤᱡ᱾ ᱦᱚᱞᱟ ᱦᱚᱸ ᱠᱷᱮᱞ ᱟᱨ ᱟᱞᱮ ᱢᱟᱜ ᱢᱚᱬᱮ ᱦᱤᱞᱳᱜ ᱠᱷᱚᱱᱟᱜ ᱯᱩᱨᱟᱹ ᱩᱸᱫᱷᱤ ᱨᱮᱜᱮ ᱢᱤᱱᱟᱹᱧᱟ᱾ ᱛᱮᱦᱮᱧ ᱫᱤᱱ ᱜᱚᱴᱟ ᱨᱮᱥᱴ ᱜᱮ ᱵᱟᱝᱟ, ᱱᱤᱛᱚᱜ ᱫᱚ ᱯᱩᱨᱟᱹᱯᱩᱨᱤ ᱡᱟᱹᱯᱤᱫ ᱦᱩᱭᱩᱜᱼᱟ ᱛᱟᱵᱚᱱ, ᱵᱟᱠᱷᱟᱱ ᱜᱟᱯᱟ ᱟᱨᱦᱚᱸ ᱠᱷᱮᱞᱳ ᱱᱟᱦᱟᱜ ᱯᱩᱨᱟᱹ, ᱵᱟᱠᱷᱟᱱ ᱢᱚᱭᱫᱟᱱ ᱨᱮ ᱱᱟᱦᱟᱜ ᱫᱟᱹᱲ ᱵᱤᱫᱟᱹᱲ ᱛᱮᱫᱚ ᱦᱚᱲᱢᱚ ᱠᱚ ᱠᱷᱟᱭᱞᱟᱝ ᱠᱷᱚᱭᱞᱟᱝ ᱜᱮ ᱵᱩᱡᱷᱟᱹᱜᱼᱟ᱾ ᱟᱨ ᱱᱚᱛᱮ ᱨᱮ ᱢᱮᱱᱟᱜᱼᱟ ᱨᱚᱧᱡᱤᱛ ᱵᱚᱠᱚᱧ, ᱩᱱᱤ ᱦᱚᱸ ᱜᱤᱛᱤᱡ ᱩᱛᱟᱹᱨ ᱟᱠᱟᱱᱟ᱾ ᱦᱟᱱᱛᱮ ᱨᱮ ᱢᱮᱱᱟᱭᱟ ᱵᱩᱰᱷᱟᱹ ᱫᱟ, ᱟᱨ ᱵᱟᱫ ᱵᱟᱹᱠᱤ ᱠᱚᱲᱟ ᱠᱚ ᱚᱱᱟ ᱵᱷᱤᱛᱟᱹᱨ ᱨᱩᱢ ᱨᱮ ᱱᱟᱦᱟᱜ ᱢᱮᱱᱟᱜ ᱠᱚᱣᱟ᱾ ᱟᱫᱚ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱛᱮᱦᱮᱧᱟᱜ ᱵᱷᱤᱰᱤᱭᱳ ᱟᱠᱷᱲᱟ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱛᱚ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾